ᱪᱮᱫ ᱨᱟᱜ ᱮᱜᱼᱟ? ᱧᱟᱢ ᱠᱷᱟᱱ ᱜᱮ ᱨᱟᱹᱥᱠᱟᱹ ᱜᱮᱢ ᱛᱟᱦᱮᱸ ᱞᱮᱱᱟ, ᱱᱤᱛᱚᱜ ᱫᱮᱞᱟ᱾ ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱟᱜᱮᱱ, ᱟᱨ ᱥᱟᱜᱮᱱ ᱥᱤᱛᱚᱞ ᱵᱞᱚᱜᱥ ᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 9 ᱵᱟᱡᱮ ᱦᱩᱭᱩᱜ ᱠᱟᱱᱟ, ᱟᱨ ᱵᱨᱟᱥ ᱵᱟᱲᱟ ᱠᱚᱫᱚ ᱦᱩᱭ ᱟᱠᱟᱱᱟ ᱱᱤᱛᱚᱜ ᱜᱮ ᱦᱟᱸᱜ᱾ ᱟᱨ ᱠᱷᱟᱹᱞᱤ ᱱᱟᱥᱛᱟ ᱜᱮ ᱦᱟᱸᱜ ᱵᱟᱹᱠᱤ ᱢᱮᱱᱟᱜᱼᱟ, ᱱᱟᱥᱛᱟ ᱟᱹᱣᱨᱤ ᱞᱮ ᱱᱟᱥᱛᱟᱜᱼᱟ᱾ ᱛᱚ ᱛᱮᱦᱮᱧ ᱫᱚ ᱦᱟᱸᱜ ᱪᱮᱫ ᱱᱟᱥᱛᱟ ᱵᱮᱱᱟᱜ ᱠᱟᱱᱟ ᱦᱟᱸᱜ, ᱚᱱᱟ ᱵᱟᱹᱧ ᱞᱟᱹᱭ ᱫᱟᱲᱮᱭᱟᱜᱼᱟ ᱦᱟᱸᱜ᱾ ᱟᱨ ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 9 ᱛᱟᱹᱨᱤᱠᱷ ᱦᱟᱸᱜ, 9 ᱛᱟᱹᱨᱤᱠᱷ ᱫᱚ ᱵᱟᱝ, 6 ᱛᱟᱹᱨᱤᱠᱷ᱾ ᱟᱨ ᱛᱮᱦᱮᱧ ᱫᱚ ᱦᱟᱸᱜ ᱟᱞᱮ ᱫᱚ ᱟᱞᱮ ᱚᱲᱟᱜ ᱥᱮᱱ ᱞᱮ ᱪᱟᱞᱟᱜ ᱞᱟᱹᱜᱤᱫ ᱦᱟᱸᱜ᱾ ᱱᱤᱛᱚᱜ ᱯᱮᱠᱤᱝ ᱵᱟᱲᱟ ᱠᱚ ᱦᱩᱭᱩᱜ ᱠᱟᱱᱟ, ᱦᱟᱱᱛᱮ ᱨᱮ ᱵᱟᱹᱦᱩ ᱦᱟᱸᱜ ᱯᱮᱠᱤᱝ ᱮᱜᱼᱟ᱾ ᱟᱨ ᱤᱧ ᱱᱤᱛᱚᱜ ᱵᱷᱤᱰᱤᱭᱳᱧ ᱥᱴᱟᱨᱴ ᱮᱜᱼᱟ ᱱᱚᱛᱮ ᱠᱷᱚᱱᱟᱜ᱾ ᱟᱨ ᱪᱚᱞᱚ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱠᱷᱚᱱ ᱜᱮ ᱥᱴᱟᱨᱴᱚᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱪᱚᱞᱚ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱠᱷᱚᱱ ᱜᱮ ᱥᱴᱟᱨᱴ ᱠᱟᱜᱼᱟ᱾ ᱥᱟᱵᱚ ᱦᱟᱛᱟᱣ ᱥᱮᱱᱟᱜ, ᱥᱟᱵᱚ, ᱥᱟᱵᱚ᱾ ᱟᱨ ᱤᱭᱟᱹ ᱠᱚ, ᱞᱩᱜᱽᱲᱤ ᱠᱚᱢ ᱯᱮᱠᱤᱝ ᱦᱩᱭ ᱠᱮᱫ? ᱦᱟᱹᱱᱤ ᱟᱲᱟᱜ ᱵᱟᱞᱟ ᱦᱮᱡ ᱟᱠᱟᱱᱟ, ᱥᱟᱜᱚ ᱥᱟᱜᱚ ᱦᱚᱦᱚᱭᱮᱫᱼᱟ᱾ ᱟᱫᱚ ᱪᱮᱫ ᱟᱲᱟᱜ? ᱦᱮᱸ? ᱢᱩᱱᱜᱟᱹ ᱟᱲᱟᱜ ᱟᱹᱜᱩ ᱟᱠᱟᱫ᱾ ᱦᱮᱸ, ᱢᱩᱱᱜᱟᱹ ᱟᱲᱟᱜ᱾ ᱦᱳᱭ᱾ ᱢᱩᱱᱜᱟᱹ ᱟᱲᱟᱜ ᱫᱚ ᱵᱟᱝᱟ, ᱚᱱᱟ ᱞᱚᱴᱤ ᱟᱲᱟᱜ᱾ ᱦᱳᱭ ᱛᱚ, ᱚᱱᱮ ᱫᱮᱞᱟ ᱧᱮᱞ ᱢᱮ ᱦᱟᱸᱜ᱾ ᱢᱩᱱᱜᱟᱹ ᱟᱲᱟᱜ ᱠᱟᱱᱟ᱾ ᱞᱟᱛᱟᱨ ᱟᱬᱜᱚᱱ ᱢᱮ᱾ ᱢᱩᱱᱜᱟᱹ ᱟᱲᱟᱜ ᱠᱟᱱᱟ ᱥᱮ? ᱪᱟᱞᱟᱜ ᱢᱮ᱾ ᱩᱲᱤᱭᱟᱹ ᱛᱮ ᱞᱟᱹᱭᱮᱫᱼᱟ, ᱩᱲᱤᱭᱟᱹ ᱛᱮ ᱨᱚᱲ ᱢᱟ ᱵᱟᱹᱧ ᱵᱟᱲᱟᱭᱟ, ᱪᱮᱫ ᱤᱧ ᱢᱮᱛᱟᱭᱟ ᱥᱮ? ᱟᱬᱜᱚᱱ ᱢᱮ᱾ ᱩᱲᱤᱭᱟᱹ ᱛᱮ ᱥᱟᱜᱚ ᱥᱟᱜᱚ ᱦᱚᱦᱚᱭᱮᱫᱼᱟ, ᱥᱟᱜᱚ ᱢᱟᱱᱮ ᱪᱮᱫ ᱤᱧ ᱵᱟᱹᱧ ᱵᱟᱲᱟᱭᱟ᱾ ᱥᱟᱜᱚ ᱥᱟᱜᱚ᱾ ᱩᱲᱤᱭᱟᱹ ᱨᱚᱲᱮᱢ ᱵᱟᱲᱟᱭᱟ ᱛᱚᱵᱮ ᱨᱮᱥᱮ ᱤᱧ ᱞᱟᱹᱭᱟ, ᱡᱟᱦᱟᱱᱟᱜ ᱞᱟᱹᱭ ᱨᱩᱣᱟᱹᱲ᱾ ᱪᱮᱫ ᱠᱚᱪᱚ ᱞᱟᱹᱭᱮᱫᱼᱟ ᱠᱚᱲᱚ ᱢᱚᱲᱚ, ᱩᱲᱤᱭᱟᱹ ᱛᱮ ᱨᱚᱲ ᱢᱟ ᱵᱟᱹᱧ ᱵᱟᱲᱟᱭᱟ᱾ ᱟᱫᱚ ᱪᱮᱫ ᱞᱮᱠᱟ ᱦᱟᱛᱟᱣ ᱦᱩᱭᱩᱜᱼᱟ ᱦᱟᱯᱮ ᱦᱟᱸᱜ᱾ ᱫᱟᱹᱭ ᱞᱟᱹᱭ ᱟᱠᱟᱫᱤᱧᱟ, ᱤᱭᱟᱹ, ᱠᱩᱞᱢᱤ ᱟᱲᱟᱜ ᱦᱟᱛᱟᱣ ᱞᱟᱹᱭ ᱟᱠᱟᱫᱤᱧᱟ᱾ ᱠᱚᱲᱚᱢᱤ, ᱚᱱᱟ ᱫᱚᱠᱚ ᱞᱟᱹᱭᱟ ᱠᱚᱲᱚᱢᱤ᱾ ᱟᱫᱚ ᱪᱮᱫ ᱞᱮᱠᱟᱧ ᱢᱮᱛᱟᱭ ᱠᱟᱱᱟ ᱦᱟᱯᱮ ᱦᱟᱸᱜ᱾ ᱟᱢᱮᱢ ᱵᱟᱲᱟᱭ ᱜᱮᱭᱟ? ᱦᱮᱸ? ᱟᱢᱮᱢ ᱵᱟᱲᱟᱭ ᱜᱮᱭᱟ ᱛᱚ, ᱩᱲᱤᱥᱥᱟ ᱦᱚᱲ ᱠᱟᱱᱟᱢ ᱟᱢ? ᱠᱚᱲᱚᱢᱤ ᱥᱮ? ᱛᱟᱦᱮᱸ ᱠᱟᱱᱟ ᱥᱮ? ᱦᱮᱸ? ᱵᱟᱹᱧ ᱛᱟᱦᱮᱸ ᱠᱟᱱᱟ᱾ ᱩᱱᱤ ᱦᱟᱲᱟᱢ ᱠᱟᱞᱟ ᱜᱮ, ᱵᱩᱡᱷᱟᱹᱣ ᱢᱩᱥᱠᱤᱞ ᱜᱮᱭᱟ, ᱱᱩᱭ ᱪᱤᱠᱟᱹᱛᱮ ᱵᱩᱡᱷᱟᱹᱣ ᱦᱩᱭᱩᱜᱼᱟ? କେତେ ଦେବେ ଆଜ୍ଞା? 10, 2, 3। ᱵᱟᱨᱭᱟ᱾ ᱯᱮᱭᱟ᱾ ᱯᱮᱭᱟ, ᱯᱮᱭᱟ᱾ ᱯᱮᱭᱟ ᱵᱤᱱᱟᱹ 10 ᱴᱟᱠᱟ᱾ ᱥᱟᱜᱟ, ᱥᱟᱜᱟ᱾ ᱤᱧ ᱫᱤᱫᱤ ᱪᱟᱞᱟᱜ ᱵᱤᱫᱟᱹᱞ ᱨᱮ ᱟᱲᱟᱜ ᱩᱛᱩ ᱟᱞᱮ ᱞᱟᱹᱜᱤᱫ᱾ ᱡᱤᱞ ᱩᱛᱩ ᱫᱚᱨᱠᱟᱨ᱾ ᱟᱲᱟᱜ ᱩᱛᱩ᱾ ᱵᱤᱫᱟᱹᱭ ᱵᱮᱲᱟ ᱨᱮ ᱟᱲᱟᱜ ᱩᱛᱩ ᱟᱞᱮ, ᱠᱩᱞᱢᱤ ᱟᱲᱟᱜ᱾ ᱟᱨ ᱯᱟᱪᱮ ᱥᱮ ᱡᱤᱞ ᱦᱟᱹᱥᱩᱭ ᱜᱮ᱾ ᱦᱳᱭ, ᱟᱫᱚ ᱚᱱᱟ ᱫᱚ ᱵᱟᱝ ᱞᱟᱹᱭᱚᱜᱼᱟ, ᱡᱤᱞ ᱯᱟᱞᱮ ᱦᱟᱹᱥᱩᱭ ᱜᱮ᱾ ᱵᱟᱹᱦᱩ ᱫᱚ ᱱᱚᱛᱮ ᱨᱮ ᱱᱟᱥᱛᱟ ᱵᱮᱱᱟᱣ ᱪᱷᱩᱴᱟᱹᱣ ᱟᱠᱟᱱ ᱜᱮ᱾ ᱛᱮᱦᱮᱧᱟᱜ ᱱᱟᱥᱛᱟ ᱛᱟᱞᱮ ᱪᱮᱫ ᱵᱮᱱᱟᱣᱮᱫᱼᱟ? ᱢᱮᱜᱤ? ᱢᱮᱜᱤ, ᱦᱳᱭ᱾ ᱟᱨ ᱱᱚᱣᱟ ᱫᱚ ᱪᱮᱫ ᱠᱟᱱᱟ? ᱛᱚᱣᱟ᱾ ᱛᱚᱣᱟ᱾ ᱟᱨ ᱱᱚᱜᱼᱚ ᱱᱟ ᱟᱲᱟᱜ ᱜᱮ ᱩᱛᱩ ᱦᱩᱭᱩᱜᱼᱟ ᱛᱮᱦᱮᱧ ᱦᱟᱸᱜ, ᱡᱚᱢ ᱦᱩᱭᱩᱜᱼᱟ ᱠᱩᱞᱢᱤ ᱟᱲᱟᱜ᱾ ᱟᱨ ᱱᱚᱛᱮ ᱨᱮ ᱵᱤᱴᱤ ᱟᱨ ᱤᱧ ᱫᱤᱫᱤ ᱫᱚ ᱱᱟᱥᱛᱟᱜ ᱠᱟᱱᱟ ᱠᱤᱱ, ᱩᱱᱠᱤᱱ ᱫᱚ ᱢᱟᱲᱟᱝ ᱨᱮᱠᱤᱱ ᱵᱮᱱᱟᱣ ᱟᱠᱟᱱᱟ ᱟᱹᱠᱤᱱ ᱵᱟᱠᱷᱨᱟ ᱫᱚ᱾ ᱵᱤᱴᱤ ᱱᱤᱛ ᱵᱷᱤᱱᱟᱹ ᱛᱮ ᱢᱮᱜᱤ ᱠᱚ ᱵᱮᱱᱟᱣ ᱟᱠᱟᱫᱮᱭᱟ, ᱥᱤᱢᱯᱚᱞ ᱣᱟᱞᱟ, ᱯᱞᱮᱱ ᱣᱟᱞᱟ᱾ ᱤᱧ ᱫᱤᱫᱤ ᱫᱚ ᱪᱮᱫ ᱮᱢ ᱡᱚᱢᱮᱜᱼᱟ? ᱫᱟᱹᱦᱤ᱾ ᱫᱟᱹᱦᱤ ᱪᱮᱫ ᱮᱢ ᱡᱚᱢᱮᱜᱼᱟ? ᱱᱟᱥᱛᱟ ᱫᱚ ᱢᱮᱜᱤ ᱵᱟᱢ ᱡᱚᱢᱮᱜᱼᱟ? ᱪᱮᱫᱟᱜ? ᱵᱟᱭ ᱤᱥᱤᱱ ᱠᱟᱱᱟ᱾ ᱪᱮᱫ ᱮᱢ ᱡᱚᱢ ᱠᱟᱜᱼᱟ ᱚᱱᱟ? ᱦᱮᱸ? ᱪᱮᱫ ᱮᱢ ᱡᱚᱢ ᱠᱟᱜᱼᱟ? ᱚᱱᱟ ᱵᱟᱹᱦᱩ ᱵᱟᱫᱟᱢ ᱨᱮᱭᱟᱜ ᱪᱟᱴᱱᱤ ᱵᱮᱱᱟᱣ ᱞᱮᱫ ᱛᱟᱦᱮᱸ᱾ ᱵᱟᱫᱟᱢ ᱪᱟᱴᱱᱤ ᱡᱚᱢ ᱛᱮ ᱚᱱᱟ ᱤᱭᱟᱹ ᱞᱟᱡ ᱠᱷᱟᱨᱟᱯ ᱟᱠᱟᱱ ᱛᱟᱭᱟ᱾ ᱩᱱᱫᱤᱱ ᱫᱚᱢ ᱡᱚᱢ ᱵᱟᱲᱟ ᱟᱠᱟᱫ ᱥᱮ ᱵᱟᱝ? ᱯᱷᱟᱥᱴ ᱵᱟᱨ ᱱᱤᱭᱟᱹ? ᱦᱮᱸ᱾ ᱯᱷᱟᱥᱴ ᱴᱟᱭᱤᱢ ᱮᱢ ᱡᱚᱢ ᱟᱨ ᱩᱱᱟᱹᱜ ᱰᱷᱮᱨᱮᱢ ᱡᱚᱢ, ᱫᱚᱢᱮ ᱥᱤᱵᱤᱞ ᱠᱟᱱᱟ᱾ ᱥᱤᱵᱤᱞ ᱛᱤᱧ ᱡᱚᱢ ᱠᱟᱜᱼᱟ᱾ ᱵᱤᱴᱤ ᱱᱤᱱᱟᱹᱜ, ᱤᱧᱟᱹᱜ ᱱᱤᱱᱟᱹᱜ, ᱟᱢ ᱡᱟᱦᱟᱸ ᱱᱤᱱᱟᱹᱜ, ᱟᱨ ᱵᱤᱴᱤ ᱱᱤᱱᱟᱹᱜ᱾ ᱚᱱᱟ ᱠᱷᱟᱹᱛᱤᱨ ᱟᱢ ᱫᱚ ᱞᱟᱡ ᱠᱷᱟᱨᱟᱯ ᱮᱱ ᱛᱟᱢᱟ᱾ ᱩᱱᱟᱹᱜ ᱰᱷᱮᱨ ᱵᱟᱝ ᱡᱚᱢ ᱞᱟᱹᱠᱛᱤ, ᱯᱷᱟᱥᱴ ᱴᱟᱭᱤᱢ ᱮᱢ ᱡᱚᱢ ᱟᱨ ᱩᱱᱟᱹᱜ ᱰᱷᱮᱨ ᱡᱚᱢ᱾ ᱟᱞᱮ ᱫᱚ ᱩᱱᱫᱤᱱ ᱞᱮ ᱡᱚᱢ ᱵᱟᱲᱟ ᱟᱠᱟᱫ ᱜᱮᱭᱟ ᱥᱮ, ᱤᱧ ᱫᱤᱫᱤ ᱫᱚ ᱵᱟᱭ ᱡᱚᱢ ᱟᱠᱟᱫ ᱩᱱᱫᱤᱱ ᱫᱚ᱾ ᱚᱱᱟ ᱫᱚ ᱵᱟᱭ ᱵᱟᱲᱟᱭ ᱛᱟᱦᱮᱱᱟ, ᱚᱱᱟ ᱵᱟᱫᱟᱢ ᱚᱱᱠᱟ ᱨᱤᱫ ᱠᱟᱛᱮ ᱠᱚ ᱡᱚᱢᱟ ᱢᱮᱱᱛᱮ᱾ ᱟᱫᱚ ᱟᱞᱮ ᱜᱮ ᱱᱚᱰᱮ ᱵᱟᱹᱦᱩ ᱢᱟ ᱦᱟᱸᱰᱮ ᱟᱞᱮ ᱚᱲᱟᱜ ᱨᱮ ᱨᱤᱫ ᱵᱟᱲᱟ ᱜᱮ ᱛᱟᱦᱮᱱᱟ, ᱟᱫᱚ ᱱᱚᱰᱮ ᱨᱤᱫ ᱠᱮᱫ ᱠᱷᱟᱱ ᱤᱧ ᱫᱤᱫᱤ ᱫᱚᱢᱮ ᱥᱤᱵᱤᱞ ᱠᱮᱫᱮᱭᱟ᱾ ᱟᱫᱚ ᱦᱟᱱᱮ ᱢᱤᱫ ᱫᱤᱱ ᱢᱟᱲᱟᱝ ᱦᱤᱞᱳᱜ ᱨᱮ ᱨᱤᱫ ᱞᱮᱫᱼᱟ, ᱢᱤᱫ ᱫᱤᱱ ᱤᱱᱟᱹ ᱦᱤᱞᱳᱜ ᱡᱚᱢ ᱜᱮ ᱞᱟᱹᱭ ᱠᱮᱫ ᱟᱹᱰᱤ ᱥᱤᱵᱤᱞ ᱠᱮᱫᱟ᱾ ᱟᱫᱚ ᱦᱚᱞᱟ ᱟᱨ ᱢᱤᱫ ᱫᱷᱟᱣ ᱨᱤᱫ ᱦᱚᱪᱚ ᱠᱮᱫᱮᱭᱟ, ᱟᱹᱰᱤ ᱥᱤᱵᱤᱞ ᱠᱮᱫᱤᱧᱟ, ᱡᱚᱢ ᱢᱮ᱾ ᱮᱸᱰᱮᱠᱷᱟᱱ ᱦᱚᱞᱟ ᱫᱚ ᱫᱚᱢᱮ ᱰᱷᱮᱨ ᱡᱚᱢ ᱟᱠᱟᱫᱼᱟᱭ᱾ ᱚᱱᱟ ᱠᱷᱟᱹᱛᱤᱨ ᱞᱟᱡ ᱛᱟᱭ ᱯᱩᱨᱟᱹ ᱠᱷᱟᱨᱟᱯ ᱟᱠᱟᱱᱟ᱾ ᱚᱱᱟ ᱠᱚ ᱞᱟᱹᱭᱟ ᱚᱫᱤᱠᱷᱟᱹ ᱡᱚᱢ᱾ ᱯᱩᱨᱟᱹ ᱟᱹᱰᱤ ᱥᱤᱵᱤᱞ ᱠᱮᱫᱮᱭᱟᱞᱮ, ᱟᱹᱰᱤ ᱴᱮᱥᱴᱤ ᱵᱩᱡᱷᱟᱹᱜ ᱠᱟᱱᱟ᱾ ᱦᱮᱸ? ᱪᱮᱫ? ᱚᱱᱟ ᱜᱟᱡᱚᱨ᱾ ᱚ ᱵᱟᱵᱟ, ᱜᱟᱡᱚᱨ ᱦᱚᱸ ᱵᱟᱭ ᱪᱷᱤᱞᱟᱹᱣ ᱫᱟᱲᱮᱭᱟᱜᱼᱟ᱾ ᱢᱟ ᱛᱚᱵᱮ, ᱫᱮ, ᱤᱧ ᱪᱷᱤᱞᱟᱹᱣ, ᱟᱢ ᱞᱩᱜᱽᱲᱤ ᱛᱟᱥᱮ ᱢᱮ ᱫᱚ᱾ ᱵᱟᱝ, ᱵᱟᱝ, ᱫᱮ, ᱞᱩᱜᱽᱲᱤ ᱛᱟᱥᱮ ᱢᱮ ᱫᱮ, ᱫᱚ᱾ ᱪᱷᱤᱞᱟᱹᱣ ᱤᱧ ᱫᱚ᱾ ᱵᱟᱝ᱾ ᱪᱟᱞᱟᱜ ᱢᱮ, ᱪᱷᱤᱞᱟᱹᱣ ᱢᱮ᱾ ᱟᱢ ᱞᱩᱜᱽᱲᱤ ᱛᱟᱥᱮ ᱢᱮ ᱫᱟᱲᱮᱭᱟᱜ ᱠᱷᱟᱱ᱾ ᱴᱷᱤᱠ ᱜᱮᱭᱟ, ᱪᱷᱤᱞᱟᱹᱣ ᱤᱧ᱾ ᱵᱤᱴᱤ, ᱛᱚᱣᱟ ᱨᱮ ᱪᱤᱱᱤᱧ ᱮᱢᱟᱜ ᱛᱟᱢᱟ᱾ ᱪᱤᱱᱤ ᱫᱮ᱾ ᱤᱧ ᱫᱚ ᱯᱩᱨᱟᱹ ᱟᱹᱰᱤ ᱥᱯᱮᱥᱟᱞ ᱜᱮ ᱢᱮᱜᱤ ᱵᱮᱱᱟᱣ ᱟᱠᱟᱫ ᱵᱟᱹᱦᱩ᱾ ᱟᱨ ᱯᱩᱨᱟᱹ ᱟᱡ ᱫᱚ ᱡᱚᱢᱮ ᱪᱷᱩᱴᱟᱹᱣ ᱩᱛᱟᱹᱨ ᱮᱱᱟ, ᱤᱧ ᱫᱚ ᱛᱟᱺᱜᱤ ᱜᱮ ᱵᱟᱭ ᱛᱟᱺᱜᱤᱧᱟ, ᱫᱤᱱ ᱜᱮ ᱟᱡ ᱜᱮ ᱢᱟᱲᱟᱝ ᱨᱮ ᱡᱚᱢᱟᱭ᱾ ᱤᱧ ᱫᱤᱫᱤ ᱯᱩᱨᱟᱹ ᱞᱟᱸᱜᱟ ᱜᱚᱫ ᱟᱠᱟᱱᱟᱭ ᱛᱮᱦᱮᱧ ᱫᱚ᱾ ᱵᱟᱝᱟ, ᱤᱭᱟᱹᱜ ᱠᱟᱱᱟᱭ᱾ ᱪᱮᱫ ᱠᱚ ᱞᱟᱹᱭᱟ? ᱪᱮᱫ ᱩᱫᱟᱹᱥ ᱫᱚ ᱪᱮᱫ ᱠᱟᱱᱟ? ᱫᱩᱠᱩᱜ ᱠᱟᱱᱟᱭ᱾ ᱛᱚ ᱟᱞᱮ ᱱᱚᱰᱮ ᱦᱮᱡ ᱠᱟᱛᱮ ᱟᱹᱰᱤ ᱫᱤᱱ ᱦᱩᱭ ᱜᱚᱫ ᱮᱱᱟ, ᱛᱚ ᱚᱱᱟ ᱠᱷᱟᱹᱛᱤᱨ ᱦᱟᱸᱜ ᱤᱧ ᱫᱤᱫᱤ ᱪᱤᱱᱛᱟᱹ ᱜᱮ ᱵᱩᱡᱷᱟᱹᱣᱮᱫᱼᱟᱭ᱾ ᱛᱚ ᱩᱱᱟᱹᱜ ᱫᱤᱱ ᱟᱞᱮ ᱢᱤᱫ ᱢᱤᱫ ᱞᱮ ᱛᱟᱦᱮᱸ ᱞᱮᱱᱟ, ᱠᱚᱢ ᱥᱮ ᱠᱚᱢ ᱦᱩᱭ ᱜᱚᱫ ᱮᱱ ᱜᱮᱭᱟ 20-25 ᱫᱤᱱ ᱜᱟᱱ ᱦᱩᱭ ᱮᱱᱟ᱾ ᱛᱚ ᱛᱮᱦᱮᱧ ᱠᱟᱱᱟ 6 ᱛᱟᱹᱨᱤᱠᱷ ᱦᱟᱸᱜ ᱡᱩᱱ ᱢᱟᱹᱦᱱᱟᱹ ᱨᱮᱱᱟᱜ, ᱟᱞᱮ ᱞᱮ ᱦᱮᱡ ᱟᱠᱟᱱᱟ, ᱵᱟᱝ, ᱛᱮᱦᱮᱧ ᱠᱟᱱᱟ ᱡᱩᱞᱟᱭ ᱢᱟᱹᱦᱱᱟᱹ ᱨᱮᱱᱟᱜ 6 ᱛᱟᱹᱨᱤᱠᱷ ᱦᱟᱸᱜ, ᱟᱨ ᱟᱞᱮ ᱞᱮ ᱦᱮᱡ ᱟᱠᱟᱱ ᱛᱟᱦᱮᱱᱟ, ᱵᱟᱝ, ᱪᱮᱫ ᱞᱮᱠᱟᱧ ᱞᱟᱹᱭᱮᱫᱼᱟ? ᱡᱩᱱ ᱨᱮᱞᱮ ᱦᱮᱡ ᱟᱠᱟᱱᱟ᱾ ᱡᱩᱱ ᱨᱮᱞᱮ ᱦᱮᱡ ᱟᱠᱟᱱᱟ, 13 ᱛᱟᱹᱨᱤᱠᱷ ᱱᱚᱰᱮ ᱞᱮ ᱥᱮᱴᱮᱨ ᱟᱠᱟᱱᱟ ᱟᱞᱮ, ᱟᱨ ᱛᱮᱦᱮᱧ ᱦᱟᱸᱜ ᱡᱩᱞᱟᱭ ᱢᱟᱹᱦᱱᱟᱹ ᱨᱮᱱᱟᱜ 6 ᱛᱟᱹᱨᱤᱠᱷ ᱦᱩᱭᱩᱜ ᱠᱟᱱᱟ᱾ ᱛᱚ ᱢᱚᱴᱟᱢᱩᱴᱤ ᱦᱩᱭ ᱜᱚᱫ ᱮᱱ ᱜᱮᱭᱟ, 20-25 ᱫᱤᱱ ᱜᱟᱱ ᱫᱚ ᱦᱩᱭ ᱮᱱᱟ᱾ ᱛᱚ ᱟᱹᱰᱤ ᱫᱤᱱ ᱞᱮ ᱛᱟᱦᱮᱸ ᱠᱟᱱᱟ ᱦᱟᱸᱜ, ᱢᱟᱱᱮ ᱢᱤᱫ ᱛᱮᱞᱮ ᱛᱟᱦᱮᱸ ᱠᱟᱱᱟ᱾ ᱛᱚ ᱱᱤᱛᱚᱜ ᱡᱩᱫᱤ ᱴᱟᱴᱠᱟ ᱜᱮᱞᱮ ᱪᱟᱞᱟᱣ ᱜᱚᱫᱚᱜᱼᱟ, ᱚᱲᱟᱜ ᱠᱚ ᱠᱷᱟᱹᱞᱤ ᱠᱷᱟᱹᱞᱤ ᱵᱩᱡᱷᱟᱹᱜᱼᱟ ᱦᱟᱸᱜ᱾ ᱚᱱᱟ ᱠᱷᱟᱹᱛᱤᱨ ᱫᱩᱠ ᱦᱚᱸ ᱵᱩᱡᱷᱟᱹᱣᱮᱫ ᱜᱮᱭᱟ, ᱪᱤᱱᱛᱟᱹ ᱜᱮ ᱵᱩᱡᱷᱟᱹᱣᱮᱫᱼᱟ᱾ ᱚᱲᱟᱜ ᱠᱷᱚᱱ ᱠᱚ ᱯᱷᱳᱱᱮᱫᱼᱟ ᱠᱚ, ᱞᱟᱹᱭᱮᱫᱼᱟ ᱠᱚ, "ᱦᱤᱡᱩᱜ ᱯᱮ, ᱟᱹᱰᱤ ᱫᱤᱱ ᱯᱮ ᱛᱟᱦᱮᱸᱭᱮᱱᱟ᱾" ᱟᱨ ᱚᱱᱟ ᱠᱷᱟᱹᱛᱤᱨ ᱟᱞᱮ ᱦᱚᱸᱞᱮ ᱢᱚᱱᱮ ᱠᱮᱫᱼᱟ, ᱚᱲᱟᱜ ᱠᱷᱚᱱ ᱛᱤᱥ ᱵᱚᱱ ᱚᱰᱚᱠ ᱠᱟᱱᱟ? ᱚᱲᱟᱜ ᱠᱷᱚᱱ ᱞᱮ ᱚᱰᱚᱠ ᱠᱟᱱᱟ 7 ᱛᱟᱹᱨᱤᱠᱷ ᱨᱮ᱾ ᱦᱟᱱᱮ ᱞᱮ ᱪᱟᱞᱟᱣ ᱞᱮᱱᱟ, ᱦᱟᱱᱮ ᱵᱷᱟᱸᱰᱟᱱ ᱚᱲᱟᱜ, ᱦᱟᱱᱮ ᱨᱟᱭᱨᱚᱝᱯᱩᱨ, ᱚᱱᱛᱮ ᱛᱚᱨᱟ ᱜᱮ ᱱᱚᱛᱮ ᱞᱮ ᱦᱮᱡ ᱮᱱᱟ᱾ ᱟᱨ ᱟᱫᱚ ᱦᱟᱯᱮ ᱠᱚᱱᱯᱷᱟᱨᱢ ᱫᱚ ᱦᱟᱸᱜ ᱟᱹᱣᱨᱤ ᱠᱚᱱᱯᱷᱟᱨᱢᱚᱜ ᱛᱟᱞᱮᱭᱟ ᱦᱟᱸᱜ, ᱛᱮᱦᱮᱧ ᱞᱮ ᱪᱟᱞᱟᱜ ᱠᱟᱱᱟᱞᱮ ᱥᱮ ᱵᱟᱝ ᱦᱟᱸᱜ, ᱴᱤᱠᱤᱴ ᱫᱚ ᱟᱹᱣᱨᱤ ᱠᱚ ᱟᱹᱜᱩ ᱟᱞᱮᱭᱟ ᱦᱟᱸᱜ᱾ ᱛᱚ ᱛᱮᱧᱟᱝ ᱦᱟᱸᱜ ᱚᱱᱛᱮ ᱛᱚᱨᱟ ᱜᱮ ᱦᱟᱸᱜ ᱴᱤᱠᱤᱴ ᱟᱹᱜᱩ ᱟᱞᱮᱭᱟ ᱦᱟᱸᱜ, ᱱᱤᱛᱚᱜ ᱫᱟᱠᱟ ᱡᱚᱢ ᱦᱤᱡᱩᱜᱼᱟ ᱥᱮ ᱦᱟᱸᱜ, ᱟᱫᱚ ᱦᱟᱸᱜ ᱴᱤᱠᱤᱴ ᱟᱹᱜᱩᱭᱟ ᱦᱟᱸᱜ᱾ ᱟᱨ ᱴᱤᱠᱤᱴ ᱮ ᱧᱟᱢᱮᱫᱼᱟ ᱥᱮ ᱵᱟᱝᱟ, ᱧᱮᱞ ᱜᱮ ᱦᱟᱸᱜ, ᱵᱷᱤᱰᱤᱭᱳ ᱢᱟᱲᱟᱝ ᱥᱮᱫ ᱧᱮᱞ ᱛᱟᱵᱚᱱ ᱯᱮ᱾ ᱟᱨ ᱴᱷᱤᱠ ᱜᱮᱭᱟ, ᱱᱤᱛᱚᱜ ᱱᱟᱥᱛᱟ ᱦᱩᱭ ᱞᱮᱱ ᱜᱮ᱾ ᱛᱚ ᱯᱷᱟᱭᱱᱟᱞᱤ ᱟᱞᱮ ᱯᱩᱨᱟᱹ ᱨᱮᱰᱤ ᱠᱚᱢᱯᱞᱤᱴ ᱩᱛᱟᱹᱨ ᱮᱱᱟᱞᱮ ᱟᱨ ᱱᱤᱛᱚᱜ ᱞᱮ ᱪᱟᱞᱟᱜ ᱞᱟᱹᱜᱤᱫ ᱦᱟᱸᱜ ᱟᱞᱮ᱾ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 6 ᱵᱟᱡᱮ᱾ ᱟᱨ ᱱᱤᱛᱚᱜ ᱢᱤᱫ ᱜᱷᱟᱹᱲᱤᱡ ᱢᱟᱲᱟᱝ ᱜᱮ ᱯᱩᱨᱟᱹ ᱟᱹᱰᱤ ᱥᱚᱠᱛᱚᱭ ᱫᱟᱜ ᱠᱮᱜᱼᱟ᱾ ᱟᱞᱮ ᱞᱮ ᱪᱟᱞᱟᱣ ᱫᱟᱲᱮᱭᱟᱜᱼᱟ ᱞᱮ ᱥᱮ ᱵᱟᱝᱟ, ᱵᱟᱠᱷᱟᱱ ᱟᱹᱰᱤ ᱦᱚᱨᱚᱵᱚᱨᱚ ᱦᱩᱭᱩᱜᱼᱟ ᱦᱟᱸᱜ᱾ ᱟᱨ ᱱᱤᱛᱚᱜ ᱜᱟᱹᱰᱤ ᱢᱮᱱᱟᱜ ᱛᱟᱞᱮᱭᱟ 6:45 ᱨᱮ, ᱟᱨ ᱱᱤᱛᱚᱜ ᱴᱟᱭᱤᱢ ᱦᱩᱭᱩᱜ ᱠᱟᱱᱟ 6 ᱵᱟᱡᱮ ᱦᱟᱸᱜ᱾ ᱟᱨ ᱱᱤᱛᱚᱜ ᱚᱰᱚᱠ ᱦᱩᱭᱩᱜ ᱛᱟᱞᱮᱭᱟ, ᱨᱮᱰᱤ ᱡᱩᱛ ᱠᱟᱱᱟᱞᱮ ᱡᱚᱛᱚ ᱦᱚᱲ ᱦᱟᱸᱜ᱾ ᱟᱨ ᱤᱧ ᱦᱚᱸ ᱯᱩᱨᱟᱹᱧ ᱨᱮᱰᱤ ᱩᱛᱟᱹᱨ ᱟᱠᱟᱱᱟ᱾ ᱟᱨ ᱱᱚᱛᱮᱧ ᱚᱰᱚᱠ ᱦᱟᱛᱟᱲ ᱟᱠᱟᱱᱟ ᱤᱧ ᱫᱚ ᱦᱟᱸᱜ, ᱟᱨ ᱟᱹᱠᱤᱱ ᱵᱟᱹᱦᱩ ᱛᱟᱹᱠᱤᱱ ᱟᱹᱣᱨᱤ ᱠᱤᱱ ᱚᱰᱚᱠᱚᱜᱼᱟ᱾ ᱟᱨ ᱯᱩᱨᱟᱹ ᱫᱟᱜ ᱠᱮᱜᱼᱟ ᱱᱤᱛᱚᱜ ᱟᱹᱰᱤ ᱥᱚᱠᱛᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱫᱟᱜ ᱠᱚ ᱛᱚᱸᱵᱟ ᱟᱠᱟᱱᱟ᱾ ᱟᱨ ᱨᱤᱢᱤᱞ ᱟᱠᱟᱫ ᱜᱮᱭᱟ, ᱟᱨᱚ ᱯᱟᱞᱮ ᱟᱨᱚ ᱫᱟᱜ ᱠᱚ ᱦᱤᱡᱩᱜᱼᱟ ᱥᱮ ᱪᱮᱫ, ᱵᱟᱠᱷᱟᱱ ᱪᱟᱞᱟᱣ ᱫᱟᱲᱮᱭᱟᱜᱼᱟ ᱞᱮ ᱥᱮ ᱵᱟᱝ᱾ ᱟᱨ ᱪᱚᱞᱚ ᱛᱚᱵᱮ ᱱᱤᱛᱚᱜ ᱪᱟᱞᱟᱣ ᱞᱮᱱ ᱜᱮᱵᱚᱱ ᱦᱟᱸᱜ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱮᱫᱟᱜ? ᱟᱫᱚ ᱚᱱᱟ ᱠᱷᱟᱹᱛᱤᱨ ᱛᱮᱢ ᱨᱟᱜ ᱮᱫᱟ ᱠᱟᱱᱟ᱾ ᱪᱮᱫ ᱨᱟᱜ ᱮᱫᱟ? ᱧᱟᱢ ᱠᱷᱟᱱ ᱜᱮ ᱨᱟᱹᱥᱠᱟᱹ ᱜᱮᱢ ᱛᱟᱦᱮᱸ ᱞᱮᱱ, ᱱᱤᱛᱚᱜ ᱫᱮᱞᱟ ᱠᱚ᱾ ᱮᱱᱟᱭ ᱢᱮᱛᱟ ᱟᱠᱟᱫ ᱫᱚ ᱟᱞᱚᱢ ᱪᱟᱞᱟᱜ᱾ ᱠᱷᱟᱹᱞᱤ ᱜᱮ ᱩᱱᱤ ᱫᱚ ᱮᱲᱮᱭᱮᱫ ᱢᱮᱭᱟ᱾ ᱛᱷᱤᱨ ᱠᱚᱜ ᱢᱮ, ᱩᱱᱤᱭᱟᱜ ᱩᱱᱤ ᱛᱷᱤᱨ, ᱠᱟᱛᱷᱟ ᱟᱢ ᱪᱮᱫ ᱦᱚᱸ ᱟᱞᱚᱢ ᱞᱟᱹᱭᱟ, ᱛᱷᱤᱨ ᱠᱚᱜ ᱢᱮ ᱟᱢ᱾ ᱩᱱᱤ ᱫᱚ ᱮᱲᱮᱭᱮᱫ ᱢᱮᱭᱟ, ᱩᱱᱤ ᱫᱚ ᱮᱲᱮᱭᱮᱫ ᱢᱮᱭᱟ᱾ ᱪᱚᱞᱚ᱾ ᱪᱚᱞᱚ ᱵᱚᱱ ᱵᱮᱜᱽ ᱠᱚ ᱚᱰᱚᱠ ᱵᱚᱱ᱾ ᱛᱟᱦᱮᱱ ᱢᱮ, ᱥᱟᱵ ᱢᱮ᱾ ᱪᱚᱞᱚ, ᱪᱚᱞᱚ᱾ ᱞᱮ ᱴᱟᱴᱠᱟ ᱪᱤᱠᱟᱹᱭᱮᱱᱟ ᱞᱮ? ᱯᱩᱭᱥᱟᱹ ᱯᱟᱞᱮ ᱵᱟᱭ ᱮᱢᱟ ᱞᱮ᱾ ᱪᱚᱞᱚ, ᱪᱚᱞᱚ, ᱫᱮᱞᱟ ᱵᱤᱴᱤ, ᱵᱮᱜᱽ ᱠᱚ ᱥᱟᱵ ᱛᱟᱢ ᱪᱚ᱾ ᱰᱤᱠᱤ ᱡᱷᱤᱡ ᱢᱮ᱾ ᱩᱠᱩ ᱩᱠᱩ ᱛᱮ ᱪᱮᱫᱟᱜ ᱮᱢ ᱦᱤᱡᱩᱜ ᱠᱟᱱᱟ? वो तो दिख रही है ना पूरा। ᱦᱮᱸ᱾ ᱟᱪᱪᱷᱟ, ᱟᱪᱪᱷᱟ, ᱟᱪᱪᱷᱟ᱾ चलो, चलो, चलो। ᱥᱚᱸᱜᱮ ᱵᱚᱱ ᱨᱩᱣᱟᱹᱲᱟ᱾ ᱥᱚᱸᱜᱮ ᱯᱮ ᱨᱩᱣᱟᱹᱲᱟ᱾ The next day. ᱛᱚ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱱᱚᱜᱼᱚᱭ ᱱᱤᱛᱚᱜ ᱜᱮ ᱵᱟᱥ ᱠᱷᱚᱱᱟᱜ ᱟᱬᱜᱚ ᱦᱩᱭ ᱠᱟᱱᱟ ᱟᱨ ᱱᱤᱛᱚᱜ ᱦᱚᱸ ᱦᱚᱨ ᱦᱚᱨ ᱛᱮ ᱢᱚᱦᱰᱟ ᱦᱩᱭ ᱠᱟᱱᱟ᱾ ᱱᱤᱛᱚᱜ ᱞᱮ ᱪᱟᱞᱟᱜ ᱠᱟᱱᱟ ᱱᱚᱰᱮ ᱵᱤᱴᱤ ᱟᱡ ᱢᱟᱢᱚ ᱚᱲᱟᱜ ᱦᱟᱸᱜ, ᱱᱚᱰᱮ ᱜᱮᱞᱮ ᱛᱮᱦᱮᱧ ᱫᱚᱞᱮ ᱵᱟᱥᱟᱜᱼᱟ ᱦᱟᱸᱜ, ᱚᱲᱟᱜ ᱫᱚ ᱵᱟᱞᱮ ᱪᱟᱞᱟᱜ ᱛᱟᱦᱮᱱᱟ᱾ ᱟᱨ ᱵᱤᱴᱤ ᱫᱚ ᱦᱟᱹᱱᱤ ᱢᱟᱲᱟᱝ ᱮᱱᱟᱭ, ᱟᱡ ᱢᱟᱢᱚ ᱦᱮᱡ ᱟᱠᱟᱱᱟ ᱫᱟᱨᱟᱢ ᱤᱫᱤ ᱦᱟᱸᱜ, ᱵᱮᱜᱽ ᱠᱚ ᱛᱟᱞᱮ ᱟᱹᱰᱤ ᱰᱷᱮᱨ ᱢᱮᱱᱟᱜᱼᱟ ᱛᱚ ᱩᱱᱤ ᱦᱮᱡ ᱟᱠᱟᱱᱟᱭ ᱦᱟᱸᱜ, ᱵᱮᱜᱽ ᱠᱚᱫᱚ ᱦᱟᱹᱱᱤ ᱤᱫᱤ ᱠᱮᱜᱼᱟ, ᱵᱤᱴᱤ ᱛᱟᱹᱠᱤᱱ ᱪᱟᱞᱟᱣ ᱮᱱᱟ, ᱢᱟᱲᱟᱝ ᱠᱟᱱᱟ ᱠᱤᱱ᱾ ᱟᱨ ᱟᱹᱞᱤᱧ ᱫᱚᱞᱤᱧ ᱛᱟᱭᱚᱢ ᱟᱠᱟᱱᱟ ᱦᱟᱸᱜ ᱱᱤᱛᱚᱜ᱾ ᱯᱩᱨᱟᱹ ᱞᱟᱸᱜᱟ ᱜᱮ ᱵᱩᱡᱷᱟᱹᱜ ᱠᱟᱱᱟ ᱛᱟᱲᱟᱢ ᱛᱮ, ᱢᱤᱫ ᱧᱤᱫᱟᱹ ᱵᱮᱸᱜᱮᱫ ᱦᱩᱭ ᱠᱟᱱᱟ ᱥᱮ, ᱜᱟᱹᱰᱤ ᱨᱮᱢᱟ ᱵᱮᱥ ᱴᱷᱤᱠ ᱡᱟᱹᱯᱤᱫ ᱵᱟᱭ ᱦᱤᱡᱩᱜᱼᱟ᱾ ᱟᱨ ᱱᱩᱭ ᱫᱚ ᱯᱩᱨᱟᱹ ᱡᱟᱹᱯᱤᱫ ᱟᱠᱟᱫ ᱛᱟᱦᱮᱱᱟ, ᱤᱧ ᱫᱚ ᱡᱟᱹᱯᱤᱫ ᱜᱮ ᱵᱟᱹᱧ ᱡᱟᱹᱯᱤᱫ ᱟᱠᱟᱫᱟ᱾ ᱟᱢ ᱫᱚ ᱵᱚᱛᱚᱨ᱾ ᱟᱨ ᱵᱤᱴᱤ ᱛᱟᱹᱠᱤᱱ ᱫᱚ ᱦᱟᱱᱠᱤᱱ ᱟᱹᱰᱤ ᱡᱷᱟᱹᱞ ᱠᱤᱱ ᱢᱟᱲᱟᱝ ᱮᱱᱟ ᱠᱤᱱ᱾ ᱦᱟᱹᱱᱤ ᱟᱹᱰᱤ ᱥᱟᱺᱜᱤᱧ ᱨᱮᱠᱤᱱ ᱧᱮᱞᱚᱜ ᱠᱟᱱᱟ᱾ ᱟᱹᱰᱤ ᱥᱟᱺᱜᱤᱧ ᱠᱤᱱ ᱪᱟᱞᱟᱣ ᱮᱱᱟ ᱵᱤᱴᱤ ᱛᱟᱹᱠᱤᱱ ᱫᱚ, ᱧᱮᱞ ᱵᱟᱹᱠᱤᱱ ᱧᱮᱞᱚᱜ ᱠᱟᱱᱟ᱾ ᱟᱨ ᱴᱷᱤᱠ ᱜᱮᱭᱟ, ᱱᱚᱣᱟᱴᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱱᱤᱛᱚᱜ ᱥᱮᱱ ᱵᱟᱲᱟ ᱠᱟᱛᱮ ᱦᱟᱸᱜ ᱯᱷᱨᱮᱥ ᱵᱟᱲᱟ ᱦᱩᱭᱩᱜᱼᱟ, ᱩᱢ ᱯᱷᱟᱨᱪᱟ ᱵᱟᱲᱟ ᱦᱩᱭᱩᱜᱼᱟ ᱛᱮᱦᱮᱧ ᱫᱚ ᱯᱩᱨᱟᱹ ᱥᱮᱱ ᱛᱚᱨᱟ ᱦᱟᱸᱜ᱾ ᱟᱨ ᱥᱮᱱ ᱠᱟᱛᱮ ᱩᱢ ᱯᱷᱟᱨᱪᱟ ᱵᱟᱲᱟ ᱠᱟᱛᱮ ᱡᱟᱹᱯᱤᱫ ᱦᱩᱭᱩᱜᱼᱟ ᱛᱮᱦᱮᱧ ᱫᱚ, ᱯᱩᱨᱟᱹ ᱢᱤᱫ ᱥᱟᱨᱟᱫᱤᱱ ᱡᱟᱹᱯᱤᱫ ᱦᱩᱭᱩᱜᱼᱟ᱾ ᱢᱤᱫ ᱧᱤᱫᱟᱹ ᱵᱟᱝ ᱡᱟᱹᱯᱤᱫ ᱦᱩᱭ ᱠᱟᱱᱟ, ᱢᱟᱱᱮ ᱟᱹᱰᱤ ᱮᱴᱟᱜ ᱜᱮ ᱵᱩᱡᱷᱟᱹᱜ ᱠᱟᱱᱟ, ᱢᱮᱫ ᱠᱚ ᱟᱞᱟᱜ ᱜᱮ ᱵᱩᱡᱷᱟᱹᱜ ᱠᱟᱱᱟ᱾ ᱟᱨ ᱴᱷᱤᱠ ᱜᱮᱭᱟ, ᱱᱚᱣᱟᱴᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱴᱷᱤᱠ ᱜᱮᱭᱟ, ᱵᱟᱭ ᱵᱟᱭ, ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾